ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱥᱮᱨᱮᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱤᱭᱟᱹ ᱠᱚᱴᱟ ᱫᱤᱱ ᱦᱚᱲᱢᱚ, ᱢᱟᱱᱮ ᱥᱚᱨᱤᱨ ᱠᱷᱟᱨᱟᱯ ᱛᱟᱦᱮᱸ ᱠᱟᱱ ᱛᱤᱧ ᱛᱮ, ᱨᱩᱣᱟᱹᱜ ᱠᱟᱱ ᱛᱟᱦᱮᱸᱧ, ᱤᱱᱟᱹ ᱦᱚᱛᱮᱡ ᱛᱮ ᱵᱷᱤᱰᱤᱭᱳ ᱜᱮ ᱠᱳᱱᱳ ᱵᱟᱹᱧ ᱟᱯᱞᱳᱰ ᱟᱠᱟᱫᱟ ᱟᱨᱠᱤ᱾ ᱢᱟᱱᱮ ᱥᱚᱦᱨᱟᱭ ᱨᱮᱱᱟᱜ ᱠᱳᱱᱳ ᱵᱷᱤᱰᱤᱭᱳ ᱜᱮ ᱵᱟᱹᱧ ᱟᱯᱞᱳᱰ ᱟᱠᱟᱫᱟ᱾ ᱢᱤᱫ ᱫᱤᱱ, ᱡᱮᱫᱤᱱ ᱠᱷᱩᱱᱴᱟᱹᱣ ᱦᱩᱭᱱᱟ, ᱥᱮᱫᱤᱱ ᱠᱟᱹᱴᱤᱡ ᱵᱷᱟᱜᱮᱧ ᱵᱩᱡᱷᱟᱹᱣᱮᱫ ᱛᱟᱦᱮᱸᱫ, ᱠᱤᱱᱛᱩ ᱠᱟᱹᱞᱤ ᱯᱩᱡᱟᱹ ᱵᱷᱳᱨ ᱨᱩᱣᱟᱹᱜ ᱠᱟᱱ ᱛᱟᱦᱮᱸᱫ ᱤᱧ᱾ ᱤᱱᱟᱹ ᱦᱚᱛᱮᱡ ᱛᱮ ᱴᱷᱤᱠ ᱴᱷᱟᱠ ᱵᱷᱤᱰᱤᱭᱳ ᱜᱮ ᱵᱟᱹᱧ ᱠᱚᱨᱟᱣ ᱠᱟᱫᱟ᱾ ᱟᱨ ᱛᱮᱦᱮᱧ ᱫᱚ ᱯᱩᱨᱟᱹᱧ ᱴᱷᱤᱠ ᱠᱟᱱᱟ, ᱤᱱᱟᱹ ᱦᱚᱛᱮᱡ ᱛᱮᱧ ᱵᱷᱤᱰᱤᱭᱳᱧ ᱠᱚᱨᱟᱣ ᱮᱫᱟ᱾ ᱟᱨ ᱱᱤᱛᱚᱜ ᱦᱮᱡ ᱠᱟᱹᱱᱟᱹᱧ ᱵᱤᱨ, ᱤᱧ ᱮᱠᱞᱟ ᱫᱚ ᱵᱟᱝ, ᱤᱧ ᱥᱟᱶ ᱦᱮᱡ ᱠᱟᱱᱟ ᱢᱟᱹᱥᱤ ᱦᱟᱱᱟᱨᱤᱧ, ᱢᱟᱱᱮ ᱚᱲᱟᱜ ᱮ ᱪᱟᱞᱟᱜ ᱞᱟᱹᱜᱤᱫ᱾ ᱤᱱᱟᱹ ᱦᱚᱛᱮᱡ ᱛᱮ ᱥᱟᱠᱟᱢ ᱤᱧ ᱦᱮᱴᱮᱡ ᱤᱧ ᱦᱮᱡ ᱟᱠᱟᱱᱟ᱾ ᱟᱠᱚ ᱥᱮᱫ ᱫᱚ ᱵᱤᱨ ᱵᱟᱹᱱᱩᱜᱼᱟ, ᱤᱱᱟᱹ ᱦᱚᱛᱮᱡ ᱛᱮ ᱥᱟᱠᱟᱢᱮ ᱤᱫᱤ ᱛᱚᱨᱟᱭ ᱞᱟᱹᱜᱤᱫ᱾ ᱟᱨ ᱡᱚᱠᱷᱚᱱ ᱜᱮ ᱦᱤᱡᱩᱜᱼᱟᱭ ᱩᱱᱜᱮ ᱥᱟᱠᱟᱢᱮ ᱤᱫᱤᱭᱟ, ᱠᱟᱨᱚᱱ ᱵᱤᱨ ᱵᱟᱹᱱᱩᱜᱼᱟ ᱟᱠᱚ ᱥᱮᱫ ᱫᱚ᱾ ᱤᱱᱟᱹ ᱦᱚᱛᱮᱡ ᱛᱮ ᱩᱱᱤ ᱛᱟᱭᱚᱢ ᱥᱮᱫ ᱨᱮ ᱦᱮᱴᱮᱡ ᱮᱫᱟ ᱟᱨ ᱤᱧ ᱫᱚ ᱞᱟᱦᱟ ᱥᱮᱫ ᱨᱮ᱾ ᱚᱱᱟ ᱴᱩᱠᱩᱧ ᱦᱮᱴᱮᱡ ᱠᱮᱫᱟ, ᱵᱮᱥᱤ ᱫᱚ ᱵᱟᱝ᱾ ᱥᱟᱠᱟᱢ ᱜᱮ ᱵᱷᱟᱜᱮ ᱵᱷᱟᱜᱮᱭᱟᱜ ᱵᱟᱹᱱᱩᱜᱼᱟ, ᱡᱷᱚᱛᱚ ᱠᱚ ᱦᱮᱡ ᱪᱟᱵᱟᱣ ᱟᱠᱟᱫᱟ ᱥᱟᱠᱟᱢ ᱦᱮᱡ ᱦᱚᱲ᱾ ᱟᱨ ᱢᱤᱫ ᱵᱟᱨ ᱵᱷᱟᱜᱮ ᱵᱷᱟᱜᱮ ᱥᱟᱠᱟᱢ ᱟᱠᱟᱱᱟ ᱟᱨᱠᱤ, ᱱᱟᱣᱟ ᱱᱟᱣᱟ, ᱚᱱᱟ ᱠᱚᱜᱮᱧ ᱦᱮᱴᱮᱡ ᱮᱫᱟ᱾ ᱫᱮᱞᱟ ᱦᱤᱡᱩᱜ ᱵᱤᱱ, ᱨᱟᱥᱛᱟ ᱛᱤᱭᱟᱹᱜ ᱵᱤᱱᱟ, ᱨᱟᱥᱛᱟ ᱛᱤᱭᱟᱹᱜ ᱵᱤᱱᱟ, ᱢᱟᱭ ᱠᱚᱭᱚᱜ ᱵᱤᱱ᱾ ᱛᱤᱱᱟᱹᱜ ᱥᱟᱺᱜᱤᱧ ᱞᱟᱝ ᱛᱟᱲᱟᱢ ᱟᱹᱜᱩ ᱟᱠᱟᱫᱟ᱾ ᱦᱚᱸᱜᱼᱚᱭ ᱦᱩᱫᱽᱦᱩᱫᱤ᱾ ᱦᱚᱸᱜᱼᱚ ᱱᱚᱣᱟ ᱥᱟᱠᱟᱢ ᱠᱚᱜᱮᱞᱤᱧ ᱦᱮᱡ ᱠᱮᱫᱟ᱾ ᱱᱤᱛᱚᱜ ᱫᱚ ᱟᱫᱚ ᱚᱲᱟᱜ ᱞᱤᱧ ᱪᱟᱞᱟᱜ ᱞᱟᱹᱜᱤᱫ᱾ ᱵᱮᱥᱤ ᱵᱟᱹᱞᱤᱧ ᱦᱮᱡ ᱞᱮᱫᱟ, ᱱᱚᱣᱟ ᱠᱚᱜᱮ ᱤᱫᱤ ᱞᱟᱹᱜᱤᱫ᱾ ᱞᱟᱹᱭᱫᱟ ᱠᱚᱢ ᱧᱚᱜ ᱜᱤᱧ ᱤᱫᱤᱭᱟ, ᱵᱮᱥᱤ ᱵᱟᱹᱧ ᱤᱫᱤᱭᱟ᱾ ᱟᱨ ᱱᱤᱛᱚᱜ ᱫᱚ ᱚᱲᱟᱜ ᱠᱚ ᱦᱮᱡ ᱠᱟᱛᱮ ᱫᱟᱠᱟ ᱠᱚ ᱤᱥᱤᱱ ᱦᱩᱭᱱᱟ, ᱫᱟᱠᱟ ᱡᱤᱞ ᱩᱛᱩ᱾ ᱟᱨ ᱤᱧ ᱩᱛᱩ ᱠᱟᱫᱟ ᱫᱮᱥᱤ ᱡᱤᱞ, ᱢᱟᱱᱮ ᱫᱮᱥᱤ ᱡᱤᱞ ᱜᱮᱞᱮ ᱠᱤᱨᱤᱧ ᱟᱠᱟᱫᱟ, ᱫᱮᱥᱤ ᱥᱤᱢ ᱡᱤᱞ᱾ ᱢᱟᱱᱮ ᱟᱹᱰᱤ ᱪᱮᱨᱦᱟ ᱯᱮ, ᱢᱟᱱᱮ ᱨᱟᱥᱮ ᱥᱤᱵᱤᱞᱟ ᱥᱮ, ᱵᱟᱲᱟᱭ ᱜᱮᱯᱮ ᱡᱷᱚᱛᱚ ᱦᱚᱲ᱾ ᱟᱨ ᱱᱚᱣᱟ ᱫᱚ ᱞᱟᱡ ᱠᱟᱴᱟ ᱠᱟᱱᱟ᱾ ᱢᱟᱱᱮ ᱜᱚᱴᱟ ᱥᱤᱢ ᱜᱮᱞᱮ ᱠᱤᱨᱤᱧ ᱞᱮᱫᱮᱭᱟ, ᱫᱤᱭᱮ ᱜᱮᱫ ᱠᱟᱛᱮ ᱜᱮ ᱟᱹᱜᱩ ᱠᱟᱫᱟᱭ ᱵᱟᱵᱟ ᱟᱡ ᱦᱚᱯᱚᱱ᱾ ᱟᱨ ᱱᱤᱛᱚᱜ ᱤᱥᱤᱱ ᱵᱟᱥᱟᱝ ᱦᱩᱭ ᱯᱚᱨᱮ ᱱᱚᱜᱼᱚᱭ ᱜᱤᱛᱤᱡ ᱟᱠᱟᱱᱟᱹᱧ, ᱢᱟᱱᱮ ᱜᱤᱛᱤᱡ ᱮᱱᱟᱹᱧ᱾ ᱱᱤᱛᱚᱜ ᱡᱮ ᱥᱟᱱᱛᱤ ᱵᱩᱡᱷᱟᱹᱜᱼᱟ, ᱪᱮᱫ ᱤᱧ ᱢᱮᱛᱟ ᱯᱮᱭᱟ, ᱞᱟᱹᱭᱛᱮ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱚᱱᱠᱟ ᱢᱟᱱᱮ ᱤᱥᱤᱱ ᱵᱟᱥᱟᱝ ᱠᱟᱛᱮ ᱡᱮ ᱜᱤᱛᱤᱡ ᱨᱮᱱᱟᱜ ᱥᱚᱢᱚᱭ ᱧᱟᱢᱚᱜᱼᱟ, ᱚᱱᱟ ᱨᱮᱫᱚ ᱟᱹᱰᱤ ᱥᱟᱱᱛᱤ, ᱟᱹᱰᱤ ᱥᱟᱱᱛᱤ᱾ ᱟᱨ ᱵᱟᱵᱟ ᱱᱚᱛᱮ ᱨᱮ ᱡᱟᱹᱯᱤᱫ ᱠᱟᱫᱟᱭ᱾ ᱫᱤᱭᱮ ᱚᱱᱟ ᱯᱚᱨᱮ ᱫᱟᱠᱟ ᱠᱚ ᱡᱚᱢ ᱵᱟᱲᱟ ᱠᱟᱛᱮ ᱩᱱᱤ ᱫᱟᱹᱲ ᱫᱟᱭ ᱢᱟᱥᱮ ᱦᱟᱱᱦᱟᱨᱤᱧ ᱟᱨᱠᱤ, ᱞᱟᱹᱭᱫᱟᱭ ᱪᱟᱞᱟᱜ ᱤᱧ᱾ ᱟᱨ ᱮᱢᱱᱤ ᱛᱮᱜᱮ ᱦᱩᱭᱱᱟ ᱟᱞᱮ ᱴᱷᱮᱱ ᱵᱟᱨᱥᱤᱧ, ᱵᱟᱨᱥᱤᱧ ᱜᱮ ᱦᱩᱭᱱᱟᱭ᱾ ᱫᱤᱭᱮ ᱱᱮᱛᱟᱨ ᱫᱚᱯᱮ ᱵᱩᱡᱮᱫ ᱜᱮ ᱯᱮᱲᱟ ᱯᱟᱹᱲᱦᱟᱹ ᱱᱤᱡᱮ ᱦᱚᱸ ᱵᱮᱥᱤ ᱫᱤᱱ ᱫᱚ ᱪᱤᱞᱤ ᱦᱚᱸ ᱵᱟᱵᱚᱱ ᱛᱟᱦᱮᱱ ᱠᱟᱱ ᱜᱮᱭᱟ, ᱵᱟᱨᱥᱤᱧ ᱛᱷᱮᱠᱮ ᱯᱮ ᱢᱟᱦᱟ᱾ ᱫᱤᱭᱮ ᱟᱡ ᱦᱚᱸ ᱪᱟᱞᱟᱜ ᱠᱟᱱᱟ ᱟᱨ ᱵᱟᱵᱟ ᱟᱡ ᱦᱚᱯᱚᱱ ᱛᱟᱹᱠᱤᱱ ᱠᱤᱱ ᱠᱚᱭᱚᱜ ᱦᱚᱴᱚ ᱠᱟᱭ ᱞᱟᱹᱜᱤᱫ, ᱞᱟᱹᱭ ᱫᱟᱹᱠᱤᱱ ᱪᱚᱞᱚ ᱠᱟᱹᱴᱤᱡ ᱠᱚᱭᱚᱜ ᱦᱚᱴᱚ ᱠᱟᱹᱧ ᱵᱤᱱ, ᱢᱟᱱᱮ ᱱᱟᱣᱟ ᱱᱟᱣᱟ ᱜᱟᱹᱰᱤ ᱞᱟᱜᱟᱭ ᱥᱮᱬᱟ ᱠᱟᱫᱟ ᱥᱮ, ᱫᱤᱭᱮ ᱛᱟᱦᱚᱞᱮ ᱫᱟ ᱠᱚᱭᱚᱜ ᱦᱚᱴᱚ ᱠᱟᱹᱧ ᱵᱤᱱ ᱠᱟᱹᱴᱤᱡ᱾ ᱟᱨ ᱛᱟᱦᱮᱸ ᱠᱟᱱᱟᱭ ᱥᱮ ᱫᱚᱢᱮ ᱜᱟᱹᱰᱤ ᱞᱮ ᱞᱟᱜᱟ ᱵᱟᱲᱟᱭᱮᱫ ᱛᱟᱭ ᱛᱟᱦᱮᱸᱫ, ᱢᱟᱱᱮ ᱫᱚᱢᱮ ᱠᱷᱟᱱ ᱫᱚᱢᱮ ᱜᱮ᱾ ᱡᱚᱢ ᱢᱮ ᱫᱟᱠᱟ᱾ ᱩᱱᱤ ᱚᱠᱚᱭ ᱦᱤᱨᱞᱟᱹ ᱠᱟᱱᱟ? ᱧᱩᱛᱩᱢ ᱞᱮᱛᱟᱢ? ᱫᱟᱠᱟ ᱞᱤᱧ ᱡᱚᱢ ᱮᱫᱟ ᱡᱤᱞ ᱩᱛᱩ ᱟᱛᱮ᱾ ᱩᱠᱩ ᱟᱢᱟᱜ ᱡᱤᱞ ᱩᱛᱩ? ᱩᱠᱩ ᱛᱟᱢ? ᱡᱤᱞ ᱩᱛᱩ ᱟᱛᱮᱢ ᱡᱚᱢ ᱮᱫᱟ, ᱞᱟᱹᱭ ᱢᱮ᱾ ᱵᱟᱨᱭᱟ ᱛᱷᱟᱹᱨᱤ ᱨᱮ ᱡᱚᱢ ᱮᱫᱟ, ᱵᱟᱨᱭᱟ ᱛᱷᱟᱹᱨᱤ ᱨᱮ᱾ ᱟᱨ ᱚᱲᱟᱜ ᱠᱚ ᱧᱩᱛ ᱜᱮ ᱧᱮᱞᱚᱜ ᱠᱟᱱ ᱛᱟᱞᱮᱭᱟ, ᱚᱱᱟ ᱯᱚᱨᱤᱥᱠᱟᱨ ᱵᱷᱤᱰᱤᱭᱳ ᱵᱟᱝ ᱦᱩᱭᱩᱜ ᱠᱟᱱᱟ᱾ ᱚ, ᱚᱱᱟ ᱛᱟᱭ ᱡᱤᱞ ᱩᱛᱩ, ᱡᱤᱞ ᱠᱩᱴᱤ᱾ ᱚᱱᱟ ᱯᱨᱟᱭ ᱥᱮᱥ ᱢᱟᱛᱷᱟ ᱨᱮ ᱡᱚᱢ, ᱵᱟᱝ? ᱟᱸᱡᱚᱢᱟᱹᱧ ᱠᱟᱱᱟ᱾ ᱟᱨ ᱱᱤᱛᱚᱜ ᱫᱚ ᱧᱤᱫᱟᱹ ᱠᱟᱱᱟ ᱟᱨ ᱥᱳᱱᱟ ᱧᱮᱞ ᱯᱮ ᱪᱮᱫ ᱞᱮᱠᱟ ᱟᱡ ᱵᱟᱵᱟᱣᱟᱜ ᱡᱩᱛᱟᱹ ᱦᱚᱨᱚᱜ ᱠᱟᱛᱮ ᱦᱟᱱᱛᱮ ᱱᱟᱛᱮᱜ ᱠᱟᱱᱟᱭ᱾ ᱩᱱᱤ ᱫᱚ ᱱᱤᱛᱚᱜ ᱫᱚ ᱟᱭᱟᱜ ᱡᱩᱛᱟᱹ ᱠᱚᱫᱚ ᱵᱟᱭ ᱦᱚᱨᱚᱜᱟ, ᱦᱟᱹᱱᱤᱭᱟᱜ ᱡᱩᱛᱟᱹ ᱱᱩᱭᱟᱜ ᱡᱩᱛᱟᱹ, ᱡᱚᱛᱚ ᱦᱚᱲᱟᱜ ᱡᱩᱛᱟᱹ ᱦᱚᱨᱚᱜ ᱛᱮ ᱥᱚᱨᱵᱚᱱᱟᱥᱟᱭ᱾ ᱚᱱᱟ ᱟᱭᱟᱜ ᱡᱩᱛᱟᱹ ᱫᱚ ᱵᱟᱭ ᱦᱚᱨᱚᱜᱟ, ᱥᱩᱫᱷᱩ ᱵᱚᱲᱚ ᱵᱚᱲᱚ ᱦᱚᱲᱟᱜ ᱡᱩᱛᱟᱹᱭ ᱦᱚᱨᱚᱜᱟ᱾ ᱟᱨ ᱚᱠᱚᱭ ᱠᱚᱨᱮᱱ ᱜᱤᱫᱽᱨᱟᱹ ᱠᱚ ᱱᱚᱝᱠᱟ ᱡᱩᱛᱟᱹ ᱠᱚᱠᱚ ᱦᱚᱨᱚᱜ ᱵᱟᱲᱟᱭᱮᱫ ᱛᱟᱯᱮᱭᱟ, ᱠᱚᱢᱮᱱᱴ ᱠᱟᱛᱮ ᱢᱤᱛᱟᱹᱧ ᱯᱮ᱾ ᱚᱵᱚᱥᱥᱳᱭ ᱡᱷᱚᱛᱚ ᱦᱚᱲ ᱨᱮᱱ ᱜᱤᱫᱽᱨᱟᱹ ᱜᱮ, ᱥᱳᱱᱟ ᱮᱠᱞᱟ ᱫᱚ ᱵᱟᱝ, ᱱᱤᱭᱟᱹ ᱥᱚᱢᱚᱭ ᱫᱚ ᱱᱚᱣᱟ ᱠᱚᱜᱮ ᱠᱟᱹᱢᱤ ᱛᱟᱠᱚ᱾ ᱟᱨ ᱧᱮᱞᱟᱯᱮ ᱟᱨᱦᱚᱸ ᱦᱚᱨᱚᱜ ᱫᱟᱭ, ᱢᱟᱱᱮ ᱢᱤᱫ ᱫᱷᱟᱣ ᱩᱞᱴᱟᱹᱣ ᱮᱱᱟ, ᱟᱨᱦᱚᱸᱭ ᱦᱚᱨᱚᱜ ᱫᱟᱭ᱾ ᱢᱟᱱᱮ ᱪᱮᱫ ᱤᱧ ᱢᱮᱛᱟ ᱯᱮᱭᱟ, ᱥᱟᱨᱟᱫᱤᱱ ᱮᱛᱚᱭ ᱫᱩᱥᱴᱩᱢᱤᱭᱟ, ᱮᱛᱚ, ᱮᱛᱚ, ᱢᱟᱱᱮ ᱢᱟᱡᱷᱮ ᱢᱚᱫᱽᱫᱷᱮ ᱫᱚᱢᱮᱧ ᱨᱟᱹᱜᱤᱜᱼᱟ, ᱜᱳᱞᱟᱹᱧ, ᱪᱮᱪᱟᱜ ᱟᱹᱧ, ᱫᱤᱭᱮ ᱟᱨᱦᱚᱸ ᱴᱷᱤᱠ ᱜᱮ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾